ᱦᱟᱭ, ᱥᱮᱛᱟᱜ ᱡᱚᱦᱟᱨ᱾ ᱪᱮᱫ ᱞᱮᱠᱟ ᱦᱮᱱᱟᱜ ᱵᱟᱲᱟ ᱯᱮᱭᱟ ᱡᱚᱛᱚ ᱦᱚᱲ? ᱟᱥᱟ ᱠᱚᱨᱮ ᱢᱚᱡᱽ ᱜᱮ ᱦᱮᱱᱟᱜ ᱯᱮᱭᱟ᱾ ᱛᱮᱦᱮᱧ ᱫᱚ ᱱᱚᱜᱼᱚᱭ ᱢᱟᱰᱣᱟᱭ ᱦᱩᱭᱩᱜ ᱠᱟᱱᱟ᱾ ᱟᱨ ᱱᱤᱭᱟᱹ ᱫᱚ ᱣᱮᱴᱤᱝ ᱨᱩᱢ ᱠᱟᱱᱟ᱾ ᱴᱷᱤᱠ ᱜᱮᱭᱟ, ᱟᱥᱟ ᱠᱚᱨᱮ ᱡᱚᱛᱚ ᱦᱚᱲ ᱢᱚᱡᱽ ᱜᱮ ᱦᱮᱱᱟᱜ ᱯᱮᱭᱟ, ᱢᱚᱡᱽ ᱛᱮ ᱛᱟᱦᱮᱱ ᱛᱟᱵᱚᱱ ᱯᱮ᱾ ᱟᱫᱚ ᱛᱮᱦᱮᱧ ᱫᱚ ᱟᱹᱰᱤ ᱯᱟᱲᱟᱯᱟᱹᱲᱤ ᱵᱮᱥᱛᱚ ᱠᱟᱹᱢᱤ ᱦᱩᱭᱩᱜ ᱠᱟᱱᱟ᱾ ᱴᱷᱤᱠ ᱜᱮᱭᱟ, ᱟᱪᱪᱷᱟ, ᱩᱫᱩᱜ ᱟᱯᱮ ᱠᱟᱱᱟ ᱱᱟᱦᱟᱜ᱾ ᱱᱤᱭᱟᱹ ᱫᱚ ᱢᱟᱰᱣᱟ ᱦᱩᱭᱱᱟ᱾ ᱩᱱᱠᱩ ᱪᱟ ᱠᱷᱟᱹᱡᱟᱹᱲᱤ ᱠᱚ ᱡᱚᱢ ᱮᱫᱟ᱾ ᱚᱱᱟ ᱱᱚᱣᱟ ᱯᱮᱱᱰᱮᱞ, ᱟᱨ ᱚᱸᱰᱮ ᱫᱚ ᱡᱚᱢᱟᱜ ᱯᱮᱱᱰᱮᱞ᱾ ᱱᱤᱭᱟᱹ ᱫᱚ ᱣᱮᱴᱤᱝ ᱨᱩᱢ ᱠᱟᱱᱟ ᱟᱨᱠᱤ᱾ ᱢᱟᱰᱣᱟ ᱫᱟᱠᱟ ᱡᱚᱢ ᱫᱚ᱾ ᱥᱩᱱᱩᱢ ᱥᱟᱥᱟᱝ ᱚᱡᱚᱜ ᱦᱩᱭᱩᱜ ᱠᱟᱱᱟ᱾ ᱪᱮᱫ ᱞᱮᱠᱟ ᱠᱚ ᱧᱮᱞᱚᱜᱚᱜ ᱠᱟᱱᱟ? ᱠᱟᱞᱮ ᱵᱷᱟᱭ, ᱠᱟᱞᱮ ᱦᱤᱡᱩᱜ ᱢᱮ᱾ ᱭᱟ, ᱮᱭ ᱨᱮ ᱵᱟᱯ᱾ ᱟᱨ ᱢᱟᱹᱨᱤᱪ, ᱢᱟᱹᱨᱤᱪ, ᱟᱨ ᱢᱟᱹᱨᱤᱪ᱾ ᱚᱠᱚᱭ ᱥᱤᱸᱫᱩᱨ ᱞᱟᱹᱜᱤᱫ ᱞᱟᱹᱜᱤᱫ? ᱱᱟ, ᱱᱟ᱾ ᱠᱟᱢᱨᱟ ᱪᱟᱞᱟᱣ᱾ ᱚᱠᱚᱭ ᱛᱟᱢ, ᱚᱠᱚᱭ ᱛᱟᱢ? ᱭᱟ, ᱚᱠᱚᱭ ᱵᱟᱹᱧ ᱞᱟᱹᱭᱟ, ᱚᱠᱚᱭ? ᱪᱮᱫ ᱞᱮᱠᱟ ᱞᱟᱝ ᱧᱮᱞᱚᱜ ᱠᱟᱱᱟ ᱞᱟᱝ? ᱟᱨ ᱥᱮ, ᱦᱮᱸ᱾ ᱟᱨ ᱱᱟᱥᱮᱭᱟᱜ ᱦᱮᱸᱫᱮ ᱧᱚᱜ ᱠᱤᱱ ᱛᱟᱦᱮᱸ ᱞᱮᱱ, ᱵᱷᱤᱰᱤᱭᱳ ᱪᱟᱞᱟᱜ ᱠᱟᱱᱟ᱾ ᱮᱠᱴᱤᱝ ᱠᱚ ᱧᱮᱞ ᱦᱩᱭᱩᱜᱼᱟ, ᱵᱟᱝ ᱪᱮᱠᱟ ᱠᱚ ᱵᱩᱫᱽᱫᱷᱤ ᱫᱟ ᱱᱚᱜᱼᱚᱭ᱾ ᱞᱟᱹᱴᱩ ᱞᱟᱹᱴᱩ ᱴᱤᱠᱞᱤ ᱠᱚ ᱢᱟ᱾ ᱟᱨᱮ ᱴᱷᱟᱹᱠᱩᱨ ᱞᱮᱠᱟᱭ ᱧᱮᱞᱚᱜ ᱠᱟᱱᱟ, ᱴᱷᱟᱹᱠᱩᱨ᱾ ᱦᱚᱨᱤ ᱵᱚᱞ᱾ ᱠᱟ ᱢᱮᱫ ᱡᱩᱞᱩᱜ ᱠᱟᱱ ᱛᱟᱢᱟ, ᱤᱞᱤᱭᱟᱹᱥ? ᱯᱮ, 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 ᱯᱮ᱾ ᱦᱳᱭ᱾ ᱚᱨᱫᱷᱮᱠ ᱥᱩᱱᱩᱢ ᱜᱮ ᱟᱯᱮ ᱯᱮ ᱡᱚᱢ ᱠᱮᱜᱼᱟ ᱪᱮ? ᱦᱟᱭ ᱟᱨ ᱤᱧ ᱞᱮᱠᱷᱟ ᱠᱟᱛᱮ ᱧᱮᱞ ᱫᱟ 500 ᱜᱨᱟᱢ ᱥᱩᱱᱩᱢ ᱠᱟᱱᱟ ᱱᱚᱰᱮ᱾ ᱠᱚᱛᱚ ᱟᱜᱮ ᱡᱟᱵᱤ ᱵᱟᱵᱟ? ᱮ, ᱟᱢ ᱫᱚ ᱞᱟᱭᱤᱴ ᱠᱟᱜ ᱢᱮ, ᱵᱩᱡᱷᱟᱹᱣ, ᱢᱚᱡᱽ ᱛᱮ᱾ ᱟᱢᱟᱜ ᱞᱟᱭᱤᱴ ᱡᱩᱞ ᱢᱮᱭᱟ᱾ ᱵᱟᱝ ᱜᱮ᱾ ᱡᱩᱞᱩᱜᱼᱟ ᱠᱮᱢᱨᱟ ᱠᱤᱱ᱾ ᱚᱸᱰᱮ ᱞᱤᱰ ᱢᱮ᱾ ᱚᱱᱮ ᱚᱸᱰᱮ᱾ ᱟᱨ ᱠᱚ ᱧᱮᱞ ᱴᱷᱤᱠ ᱠᱟᱱᱟ, ᱦᱮᱸ, ᱱᱩᱠᱤᱱ ᱠᱟᱱᱟ ᱠᱤᱱ ᱦᱚᱲ᱾ ᱠᱚᱭᱚᱜ ᱢᱮ ᱟᱨᱚ᱾ ᱡᱮ ᱧᱮᱞᱚᱜ ᱠᱟᱱᱟ, ᱟᱢ ᱢᱟ ᱟᱹᱰᱤ ᱠᱚ ᱠᱷᱟᱛᱟᱨᱱᱟᱠ ᱜᱮᱢ ᱧᱮᱞᱚᱜ ᱠᱟᱱᱟ᱾ ᱠᱷᱟᱛᱟᱨᱱᱟᱠ ᱢᱟᱱᱮ? ᱮ, ᱛᱤᱱ ᱫᱚᱥᱤᱧᱟ? ᱤᱥ᱾ ᱱᱚᱝᱠᱟ ᱦᱟᱹᱲᱩᱵ ᱠᱟᱹᱧ ᱵᱷᱚᱨᱟᱣ ᱠᱟᱢ᱾ ᱦᱮᱸ᱾ ᱦᱟᱯᱳᱭ ᱞᱟᱸᱫᱟᱭ ᱫᱟᱹᱧ, ᱦᱟᱯᱳᱭ᱾ ᱦᱟᱯᱳᱭ᱾